তাহলে আপনার 500 টাকা। আপনি 500 টাকার থেকেও বাদ দেন, আপনি 300 টাকা পার গাছ ধরেন। 400 গাছ ধরলে 3-এ 4, 12, 1 লাখ 20। আপনি আরও বাদ দেন। ᱟᱹᱰᱤ ᱦᱚᱲ ᱠᱚᱴᱷᱮᱱ ᱜᱮ ᱱᱚᱣᱟ ᱠᱟᱛᱷᱟ ᱟᱸᱡᱚᱢᱚᱜᱼᱟ ᱡᱮ ᱪᱟᱥᱵᱟᱥ ᱠᱟᱛᱮᱫ ᱫᱚ ᱠᱳᱱᱳ ᱯᱨᱚᱯᱷᱤᱴ ᱵᱟᱹᱱᱩᱜ ᱟᱠᱟᱫᱟ, ᱠᱷᱟᱹᱞᱤ ᱡᱚᱢ ᱧᱩ ᱛᱮᱫ ᱜᱮ ᱯᱷᱨᱤ ᱛᱮ ᱦᱩᱭᱩᱜᱼᱟ, ᱴᱟᱠᱟ ᱯᱩᱭᱥᱟᱹ ᱫᱚ ᱦᱤᱲᱤᱧ ᱠᱟᱜ ᱢᱮ᱾ ᱤᱧ ᱡᱩᱫᱤᱧ ᱞᱟᱹᱭᱟ, ᱱᱚᱣᱟ ᱠᱟᱛᱷᱟ ᱠᱚᱫᱚ ᱡᱷᱚᱛᱚᱣᱟᱜ ᱜᱮ ᱢᱤᱪᱷᱟᱹ ᱜᱮᱭᱟ᱾ ᱪᱮᱫᱟᱜ ᱥᱮ ᱵᱷᱟᱨᱚᱛ ᱫᱤᱥᱚᱢ ᱨᱮᱱ ᱢᱮᱠᱥᱤᱢᱟᱢ ᱪᱟᱹᱥᱤ ᱜᱮ ᱪᱟᱥ ᱨᱮᱱᱟᱜ ᱯᱨᱚᱥᱮᱥ ᱥᱮ ᱯᱚᱫᱽᱫᱷᱚᱛᱤ ᱵᱟᱝ ᱠᱚ ᱵᱟᱰᱟᱭᱟ᱾ ᱤᱧᱟᱹᱜ ᱫᱤᱥᱟᱹ ᱞᱮᱠᱟᱛᱮ ᱢᱮᱠᱥᱤᱢᱟᱢ ᱪᱟᱹᱥᱤ ᱜᱮ ᱵᱟᱝ ᱠᱚ ᱵᱟᱰᱟᱭᱟ ᱡᱮ ᱚᱠᱟ ᱞᱮᱠᱟᱱ ᱦᱟᱥᱟ ᱨᱮ ᱪᱮᱫ ᱯᱷᱚᱥᱚᱞ ᱨᱚᱦᱚᱭ ᱞᱮᱱᱠᱷᱟᱱ ᱯᱷᱚᱞᱚᱱ ᱵᱷᱟᱜᱮ ᱦᱩᱭᱩᱜᱼᱟ᱾ ᱥᱮᱠᱮᱱᱰ ᱵᱤᱜᱮᱥᱴ ᱢᱤᱥᱴᱮᱠ ᱫᱚ ᱦᱩᱭᱩᱜ ᱠᱟᱱᱟ ᱦᱚᱲᱟᱜ ᱠᱟᱛᱷᱟ ᱛᱮ ᱪᱟᱞᱟᱣ᱾ ᱢᱮᱱᱮᱫ ᱫᱚ, ᱦᱚᱲ ᱡᱚᱠᱷᱚᱱ ᱡᱟᱦᱟᱱᱟᱜ ᱠᱚ ᱨᱚᱦᱚᱭᱟ, ᱢᱮᱠᱥᱤᱢᱟᱢ ᱪᱟᱹᱥᱤ ᱜᱮ ᱩᱱᱠᱩ ᱧᱮᱞᱛᱮ ᱵᱤᱱᱟᱹ ᱢᱟᱨᱠᱮᱴ ᱨᱤᱥᱟᱨᱪ ᱛᱮᱜᱮ ᱚᱱᱟ ᱠᱚ ᱪᱟᱥᱟ᱾ ᱱᱚᱣᱟ ᱨᱮᱱᱟᱜ ᱡᱷᱚᱛᱚ ᱠᱷᱚᱱ ᱢᱟᱨᱟᱝ ᱫᱟᱹᱭᱠᱟᱹ ᱥᱮ ᱮᱠᱡᱟᱢᱯᱮᱞ ᱫᱚ ᱦᱩᱭᱩᱜ ᱠᱟᱱᱟ ᱟᱹᱞᱩ ᱪᱟᱥ᱾ ᱟᱹᱞᱩ ᱪᱟᱥ ᱨᱮᱫᱚ ᱳᱵᱷᱟᱨᱚᱞ ᱞᱚᱥ ᱪᱷᱟᱲᱟ ᱪᱮᱫ ᱦᱚᱸ ᱵᱟᱹᱱᱩᱜ ᱟᱠᱟᱫᱟ᱾ ᱢᱤᱫ ᱠᱟᱛᱷᱟ ᱛᱮᱧ ᱞᱟᱹᱭ ᱞᱮᱱᱠᱷᱟᱱ, ᱟᱹᱞᱩ ᱪᱟᱥ ᱨᱮᱫᱚ ᱤᱱᱵᱷᱮᱥᱴᱢᱮᱱᱴ ᱟᱹᱰᱤ ᱡᱟᱹᱥᱛᱤᱭᱟ᱾ ᱤᱛᱟᱹ ᱠᱤᱨᱤᱧ ᱠᱷᱚᱱ ᱟᱹᱠᱷᱨᱤᱧ ᱞᱟᱦᱟ ᱫᱷᱟᱹᱵᱤᱡ ᱠᱟᱹᱣᱰᱤ ᱞᱮᱠᱷᱟᱭ ᱦᱩᱭᱩᱜ ᱛᱟᱢᱟ᱾ ᱢᱮᱠᱥᱤᱢᱟᱢ ᱤᱭᱟᱨ ᱜᱮ ᱟᱹᱞᱩ ᱨᱮᱱᱟᱜ ᱢᱟᱨᱠᱮᱴ ᱵᱷᱮᱞᱩ ᱟᱹᱰᱤ ᱰᱟᱣᱩᱱ ᱛᱟᱦᱮᱱᱟ᱾ ᱫᱤᱨᱜᱷᱚ 5 ᱵᱚᱪᱷᱚᱨ ᱨᱮ ᱦᱚᱭᱛᱳ 2 ᱵᱚᱪᱷᱚᱨ ᱢᱚᱴᱟᱢᱩᱴᱤ ᱢᱟᱨᱠᱮᱴ ᱟᱯᱚᱜᱼᱟ, ᱚᱱᱟ ᱦᱚᱸ ᱵᱤᱥᱟᱞ ᱠᱤᱪᱷᱩ ᱯᱨᱟᱭᱤᱥ ᱫᱚ ᱵᱟᱝ ᱨᱟᱠᱟᱵᱼᱟ᱾ ᱟᱫᱚ ᱱᱤᱛᱚᱜ ᱟᱹᱰᱤ ᱦᱚᱲ ᱜᱮ ᱠᱩᱠᱞᱤ ᱥᱮᱴᱮᱨᱚᱜ ᱛᱟᱯᱮᱭᱟ, ᱩᱱᱟᱹᱜ ᱞᱚᱥ ᱨᱮᱦᱚᱸ ᱪᱮᱫᱟᱜ ᱪᱟᱹᱥᱤ ᱠᱚ ᱟᱹᱞᱩ ᱠᱚ ᱨᱚᱦᱚᱭᱟ? ᱱᱚᱣᱟ ᱨᱮᱱᱟᱜ ᱥᱤᱢᱯᱤᱞ ᱛᱮᱞᱟ ᱫᱚ ᱦᱩᱭᱩᱜ ᱠᱟᱱᱟ ᱦᱚᱲ ᱧᱮᱞᱛᱮ᱾ ᱡᱚᱛᱚ ᱦᱚᱲ ᱠᱚ ᱪᱟᱥ ᱮᱫᱟ, ᱤᱱᱟᱹ ᱠᱷᱟᱹᱛᱤᱨ ᱟᱠᱚ ᱦᱚᱸᱠᱚ ᱪᱟᱥᱟ᱾ ᱤᱧᱟᱹᱜ ᱯᱟᱨᱥᱚᱱᱟᱞ ᱨᱤᱥᱟᱨᱪ ᱞᱮᱠᱟᱛᱮ ᱡᱟᱦᱟᱸ ᱰᱮᱴᱟ ᱠᱚᱧ ᱯᱷᱤᱜᱟᱨ ᱟᱣᱩᱴ ᱟᱠᱟᱫᱟ, ᱚᱱᱟ ᱠᱚᱫᱚ ᱦᱩᱭᱩᱜ ᱠᱟᱱᱟ, ᱮᱢᱚᱱ ᱠᱤᱪᱷᱩ ᱡᱤᱱᱤᱥ ᱪᱟᱥ ᱯᱮ ᱡᱟᱦᱟᱸ ᱯᱷᱚᱥᱚᱞ ᱥᱮ ᱡᱚ ᱨᱮᱱᱟᱜ ᱡᱟᱹᱥᱛᱤ ᱱᱤᱭᱩᱴᱨᱤᱥᱚᱱ ᱵᱷᱮᱞᱩ ᱧᱟᱢᱚᱜᱼᱟ, ᱡᱟᱦᱟᱸ ᱯᱷᱚᱥᱚᱞ ᱫᱚ ᱟᱹᱰᱤ ᱨᱮᱭᱟᱨ ᱥᱮ ᱠᱚᱢ ᱦᱚᱲ ᱠᱚ ᱪᱟᱥ ᱮᱫᱟ᱾ ᱱᱚᱣᱟ ᱫᱚ ᱢᱚᱱᱮ ᱫᱚᱦᱚᱭ ᱯᱮ ᱡᱮ ᱢᱟᱨᱠᱮᱴ ᱨᱮ ᱡᱟᱦᱟᱸ ᱯᱷᱚᱥᱚᱞ ᱥᱚᱨᱴᱮᱡᱽ ᱥᱮ ᱠᱨᱟᱭᱥᱤᱥ ᱛᱟᱦᱮᱱᱟ, ᱚᱱᱟ ᱨᱮᱱᱟᱜ ᱵᱷᱮᱞᱩ ᱫᱚ ᱚᱞ ᱴᱟᱭᱤᱢ ᱦᱟᱭ ᱛᱟᱦᱮᱱᱟ᱾ ᱮᱠᱡᱟᱢᱯᱮᱞ ᱞᱮᱠᱟᱛᱮ ᱡᱩᱫᱤ ᱵᱚᱱ ᱧᱮᱞᱟ, ᱱᱮᱥ ᱴᱚᱢᱟᱴᱳ ᱟᱨ ᱢᱟᱹᱨᱤᱪ ᱨᱮᱱᱟᱜ ᱯᱨᱟᱭᱤᱥ ᱟᱹᱰᱤ ᱜᱮ ᱦᱟᱭ ᱛᱟᱦᱮᱸ ᱞᱮᱱᱟ, ᱵᱤᱠᱚᱡᱽ ᱱᱮᱥ ᱡᱟᱹᱥᱛᱤ ᱥᱤᱛᱩᱝ ᱠᱷᱟᱹᱛᱤᱨ ᱴᱚᱢᱟᱴᱳ ᱟᱨ ᱢᱟᱹᱨᱤᱪ ᱯᱷᱚᱥᱚᱞ ᱵᱟᱭ ᱦᱩᱭ ᱦᱚᱪᱚ ᱠᱟᱣᱫᱟ᱾ ᱤᱱᱟᱹ ᱠᱷᱟᱹᱛᱤᱨ ᱯᱷᱚᱞᱚᱱ ᱦᱚᱸ ᱟᱹᱰᱤ ᱠᱚᱢ ᱦᱩᱭ ᱠᱟᱱᱟ᱾ ᱟᱨ ᱚᱱᱟ ᱢᱩᱫᱽ ᱨᱮᱜᱮ ᱢᱤᱫ ᱵᱟᱨ ᱪᱟᱹᱥᱤ ᱠᱚᱫᱚ ᱠᱟᱹᱴᱤᱡ ᱞᱟᱦᱟ ᱧᱚᱜ ᱠᱚ ᱪᱟᱥ ᱞᱮᱫ ᱛᱮ, ᱡᱮᱞᱮᱠᱟ ᱚᱱᱫᱷᱨᱚ ᱯᱨᱚᱫᱮᱥ ᱨᱤᱱᱤᱡ ᱢᱤᱫ ᱪᱟᱹᱥᱤ 45 ᱫᱤᱱ ᱛᱮ 4 ᱠᱳᱴᱤ ᱴᱟᱠᱟᱭ ᱠᱟᱢᱟᱣ ᱠᱟᱫᱟ᱾ ᱢᱚᱦᱟᱨᱟᱥᱴᱨᱚ ᱨᱮᱱ ᱪᱟᱹᱥᱤ ᱠᱚᱦᱚᱸ 2.4 ᱠᱳᱴᱤ ᱴᱟᱠᱟ ᱨᱮᱱᱟᱜ ᱯᱨᱚᱯᱷᱤᱴ ᱠᱚ ᱨᱟᱠᱟᱵ ᱟᱠᱟᱫᱟ ᱱᱮᱥ ᱠᱷᱟᱹᱞᱤ ᱴᱚᱢᱟᱴᱳ ᱟᱹᱠᱷᱨᱤᱧ ᱛᱮᱜᱮ᱾ ᱱᱤᱛᱚᱜ ᱫᱚ ᱮᱢᱚᱱ ᱢᱤᱫᱴᱟᱝ ᱯᱷᱚᱥᱚᱞ ᱨᱮᱱᱟᱜ ᱠᱟᱛᱷᱟᱧ ᱢᱮᱛᱟ ᱯᱮᱭᱟ, ᱟᱸᱡᱚᱢ ᱛᱚᱨᱟ ᱜᱮᱯᱮ ᱪᱚᱢᱠᱟᱣ ᱜᱚᱫᱚᱜᱼᱟ᱾ ᱟᱞᱮ ᱳᱭᱮᱥᱴ ᱵᱮᱝᱜᱚᱞ ᱨᱮ ᱢᱤᱫ ᱦᱚᱲ ᱢᱩᱱᱜᱟᱹ ᱥᱩᱴᱤ ᱪᱟᱥ ᱠᱟᱛᱮ ᱞᱟᱠᱷ ᱞᱟᱠᱷ ᱴᱟᱠᱟᱭ ᱠᱟᱢᱟᱣ ᱮᱫᱟ᱾ ᱪᱮᱫ ᱞᱟᱹᱭ ᱞᱤᱫᱟᱹᱧ ᱥᱮ, ᱟᱸᱡᱚᱢ ᱛᱚᱨᱟ ᱜᱮᱯᱮ ᱵᱷᱟᱹᱲᱩᱢᱵᱷᱟᱜ ᱜᱚᱫᱚᱜᱼᱟ᱾ ᱡᱷᱚᱛᱚ ᱦᱚᱲᱟᱜ ᱚᱲᱟᱜ ᱠᱩᱰᱟᱹᱢ ᱨᱮᱜᱮ ᱢᱤᱫᱴᱟᱝ ᱵᱟᱨᱭᱟ ᱠᱟᱛᱮ ᱫᱚ ᱢᱩᱱᱜᱟᱹ ᱫᱟᱨᱮ ᱢᱮᱱᱟᱜ ᱟᱠᱟᱫᱟ᱾ ᱢᱮᱱᱠᱷᱟᱱ ᱛᱤᱥ ᱦᱚᱸ ᱵᱟᱝᱵᱚᱱ ᱵᱩᱡᱽ ᱫᱟᱲᱮ ᱠᱟᱣᱫᱟ ᱱᱚᱣᱟ ᱫᱟᱨᱮ ᱨᱮᱱᱟᱜ ᱥᱮ ᱱᱚᱣᱟ ᱡᱚ ᱨᱮᱱᱟᱜ ᱥᱮ ᱱᱚᱣᱟ ᱟᱲᱟᱜ ᱨᱮᱱᱟᱜ ᱵᱷᱮᱞᱩ ᱪᱮᱫ ᱢᱮᱱᱟᱜᱼᱟ᱾ ᱱᱩᱭ ᱡᱟᱦᱟᱸ ᱟᱞᱮ ᱳᱭᱮᱥᱴ ᱵᱮᱝᱜᱚᱞ ᱯᱚᱱᱚᱛ ᱨᱤᱱᱤᱡ ᱪᱟᱹᱥᱤ ᱢᱩᱱᱜᱟᱹᱭ ᱪᱟᱥ ᱟᱠᱟᱫ ᱫᱚ, ᱱᱚᱣᱟ ᱫᱚ ᱦᱩᱭᱩᱜ ᱠᱟᱱᱟ ᱳᱰᱤᱥᱤ 3 ᱵᱷᱮᱨᱤᱭᱮᱱᱴ ᱨᱮᱱᱟᱜ ᱤᱛᱟᱹ ᱠᱟᱱᱟ᱾ 12 ᱢᱟᱥ ᱥᱮ 12 ᱪᱟᱸᱫᱳ ᱜᱮ ᱱᱚᱣᱟ ᱨᱮᱱᱟᱜ ᱯᱷᱚᱞᱚᱱ ᱧᱟᱢᱚᱜᱼᱟ᱾ ᱤᱱᱵᱷᱮᱥᱴᱢᱮᱱᱴ ᱟᱹᱰᱤ ᱠᱚᱢ ᱮᱥ ᱠᱚᱢᱯᱮᱭᱟᱨ ᱴᱩ ᱦᱳᱲᱳ ᱮᱱᱰ ᱟᱞᱩ᱾ ᱱᱤᱛᱚᱜ ᱫᱚᱵᱚᱱ ᱵᱟᱰᱟᱭ ᱞᱮᱜᱮ ᱢᱩᱱᱜᱟᱹ ᱥᱩᱴᱤ ᱨᱮ ᱪᱮᱫ ᱪᱮᱫ ᱱᱤᱭᱩᱴᱨᱤᱥᱚᱱ ᱵᱷᱮᱞᱩᱥ ᱠᱚ ᱢᱮᱱᱟᱜ ᱟᱠᱟᱫᱟ᱾ ᱚᱱᱞᱤ 100 ᱜᱨᱟᱢᱥ ᱢᱩᱱᱜᱟᱹ ᱥᱩᱴᱤ ᱨᱮ 37 ᱠᱤᱞᱳ ᱠᱮᱞᱳᱨᱤ ᱮᱱᱟᱨᱡᱤ, 2.1 ᱜᱨᱟᱢ ᱯᱨᱳᱴᱤᱱ, 0.2 ᱜᱨᱟᱢ ᱯᱷᱮᱴ, 8.53 ᱜᱨᱟᱢ ᱠᱟᱨᱵᱳᱦᱟᱭᱰᱨᱮᱴ, 3.2 ᱜᱨᱟᱢ ᱯᱷᱟᱭᱵᱟᱨ, 30 ᱢᱤᱞᱤᱜᱨᱟᱢ ᱠᱮᱞᱥᱤᱭᱟᱢ, 0.36 ᱜᱨᱟᱢ ᱟᱭᱨᱚᱱ, 45 ᱢᱤᱞᱤᱜᱨᱟᱢ ᱢᱮᱜᱱᱮᱥᱤᱭᱟᱢ, ᱵᱷᱤᱴᱟᱢᱤᱱ A, B6, C ᱮᱢᱟᱱ ᱠᱚ ᱢᱮᱱᱟᱜ ᱟᱠᱟᱫᱟ᱾ ᱟᱨ ᱱᱚᱣᱟ ᱠᱚᱫᱚ ᱡᱷᱚᱛᱚᱣᱟᱜ ᱜᱮ ᱟᱵᱚᱣᱟᱜ ᱦᱚᱲᱢᱚ ᱞᱟᱹᱜᱤᱫ ᱞᱟᱹᱠᱛᱤᱭᱟᱱ ᱢᱤᱱᱟᱨᱮᱞᱥ ᱠᱟᱱᱟ᱾ ᱟᱫᱚ ᱟᱹᱰᱤ ᱦᱚᱲᱟᱜ ᱜᱮ ᱱᱤᱛᱚᱜ ᱠᱩᱠᱞᱤ ᱨᱟᱠᱟᱵ ᱛᱟᱵᱚᱱᱟ ᱡᱮ ᱥᱮᱞ ᱤᱫᱤ ᱠᱟᱛᱮ, ᱢᱮᱱᱮᱫ ᱫᱚ ᱚᱠᱟ ᱨᱮᱵᱚᱱ ᱟᱹᱠᱷᱨᱤᱧᱟ, ᱨᱚᱦᱚᱭ ᱛᱚᱵᱚᱱ ᱨᱚᱦᱚᱭᱟ᱾ ᱤᱧᱟᱹᱜ ᱫᱤᱥᱟᱹᱛᱮ ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ, ᱯᱷᱟᱥᱴ ᱟᱯᱮ ᱟᱯᱮᱭᱟᱜ ᱞᱳᱠᱟᱞ ᱮᱨᱤᱭᱟ ᱠᱚᱨᱮᱱᱟᱜ ᱢᱟᱨᱠᱮᱴ ᱨᱤᱥᱟᱨᱪ ᱫᱚᱦᱚᱭ ᱛᱟᱵᱚᱱ ᱯᱮ᱾ ᱪᱮᱫᱟᱜ ᱥᱮ ᱡᱩᱫᱤ ᱨᱤᱥᱟᱨᱪ ᱜᱮ ᱵᱟᱢ ᱨᱤᱥᱟᱨᱪᱟ, ᱛᱟᱦᱚᱞᱮ ᱱᱚᱣᱟ ᱨᱮᱱᱟᱜ ᱮᱠᱪᱩᱭᱮᱞ ᱯᱨᱟᱭᱤᱥ ᱥᱮ ᱫᱟᱢ ᱵᱟᱝ ᱯᱮ ᱵᱩᱡᱽ ᱫᱟᱲᱮᱭᱟᱜᱼᱟ᱾ ᱡᱩᱫᱤ ᱵᱟᱝ ᱨᱤᱥᱟᱨᱪ ᱠᱟᱛᱮ ᱜᱮ ᱡᱟᱦᱟᱸ ᱡᱤᱱᱤᱥ ᱯᱮ ᱟᱹᱠᱷᱨᱤᱧᱟ, ᱛᱟᱦᱚᱞᱮ ᱯᱩᱨᱟᱹᱯᱩᱨᱤ ᱠᱚ ᱴᱷᱚᱠᱟᱣ ᱯᱮᱭᱟ᱾ ᱟᱯᱮ ᱮᱨᱤᱭᱟ ᱨᱮ ᱚᱠᱟ ᱠᱚᱨᱮ ᱱᱚᱣᱟ ᱨᱮᱱᱟᱜ ᱢᱟᱨᱠᱮᱴ ᱵᱷᱮᱞᱩ ᱡᱟᱹᱥᱛᱤᱭᱟ, ᱛᱟᱦᱚᱞᱮ ᱱᱚᱣᱟ ᱨᱮᱱᱟᱜ ᱮᱠᱡᱟᱠᱴ ᱯᱨᱟᱭᱤᱥ ᱥᱮ ᱫᱟᱢ ᱯᱮ ᱵᱩᱡᱽ ᱧᱟᱢ ᱫᱟᱲᱮᱭᱟᱜᱼᱟ᱾ ᱟᱨ ᱥᱮᱠᱮᱱᱰ ᱫᱚ ᱦᱩᱭᱩᱜ ᱠᱟᱱᱟ, ᱡᱮ ᱡᱟᱨ ᱮᱨᱤᱭᱟ ᱨᱮᱱᱟᱜ ᱵᱞᱚᱠ ᱨᱮ ᱡᱟᱦᱟᱸ ᱜᱚᱵᱷᱚᱨᱱᱢᱮᱱᱴ ᱮᱜᱽᱨᱤᱠᱟᱞᱪᱟᱨ ᱚᱯᱷᱤᱥ ᱥᱮ ᱠᱨᱤᱥᱤ ᱫᱚᱯᱛᱚᱨ ᱢᱮᱱᱟᱜ ᱟᱠᱟᱫᱟ, ᱚᱸᱰᱮ ᱥᱮᱱ ᱠᱟᱛᱮ ᱚᱯᱷᱤᱥᱟᱨᱥ ᱠᱚ ᱥᱟᱞᱟᱜ ᱨᱚᱯᱚᱲ ᱫᱟᱲᱮᱭᱟᱜᱼᱟ ᱯᱮ ᱱᱚᱣᱟ ᱤᱫᱤ ᱠᱟᱛᱮ, ᱡᱮ ᱱᱚᱣᱟ ᱟᱞᱟᱫᱟ ᱠᱤᱪᱷᱩ ᱡᱤᱱᱤᱥ ᱞᱮ ᱪᱟᱥ ᱟᱠᱟᱫᱟ, ᱱᱚᱣᱟ ᱚᱠᱟ ᱨᱮᱞᱮ ᱟᱹᱠᱷᱨᱤᱧᱟ᱾ ᱢᱤᱫ ᱫᱷᱟᱣ ᱡᱩᱫᱤ ᱟᱯᱮ ᱰᱤᱥᱴᱨᱤᱠᱴ ᱨᱮᱱ ᱢᱟᱨᱟᱝ ᱵᱷᱮᱡᱤᱴᱮᱵᱚᱞ ᱥᱟᱯᱞᱟᱭᱟᱨᱥ ᱠᱚ ᱵᱩᱡᱽ ᱧᱟᱢ ᱫᱟᱲᱮᱭᱟᱜᱼᱟ ᱡᱮ ᱟᱯᱮ ᱟᱞᱟᱫᱟ ᱠᱤᱪᱷᱩ ᱡᱤᱱᱤᱥ ᱯᱮ ᱪᱟᱥ ᱮᱫᱟ, ᱡᱟᱦᱟᱸ ᱫᱚ ᱟᱹᱰᱤ ᱠᱚᱢ ᱦᱚᱲ ᱠᱚ ᱪᱟᱥ ᱮᱫᱟ, ᱩᱱᱫᱚ ᱟᱫᱚ ᱠᱟᱹᱣᱰᱤ ᱞᱮᱠᱷᱟ ᱞᱮᱠᱷᱟ ᱛᱮᱜᱮ ᱛᱤ ᱨᱮᱱᱟᱜ ᱠᱟᱹᱴᱩᱵ ᱠᱚ ᱦᱮᱲ ᱪᱟᱵᱟᱜ ᱛᱟᱯᱮᱭᱟ᱾ ᱱᱚᱣᱟ ᱫᱚ ᱮᱠᱫᱚᱢ ᱯᱩᱨᱟᱹ 100% ᱜᱮᱨᱮᱱᱴᱤ ᱠᱟᱛᱮᱧ ᱢᱮᱛᱟᱫ ᱯᱮᱭᱟ᱾